ᱢᱤᱫᱴᱮᱱ ᱠᱚ ᱪᱩᱲᱤ ᱟᱠᱟᱫᱮ ᱠᱟᱱᱟ, ᱫᱤᱱ ᱜᱮ ᱚᱱᱟ ᱜᱮ ᱢᱳᱵᱟᱭᱤᱞ ᱨᱮ ᱫᱚᱱ ᱛᱟᱢᱟ, ᱫᱤᱱ ᱜᱮ᱾ ᱪᱮᱫ ᱤᱧ ᱵᱩᱰᱷᱤ ᱫᱚ ᱱᱚᱣᱟ ᱫᱚ ᱪᱩᱲᱤ ᱟᱠᱟᱫᱤᱧᱟ, ᱦᱚᱲ ᱠᱚᱠᱚ ᱧᱮᱞᱤᱧᱟ᱾ ᱟᱭᱳ, ᱚᱱᱟ ᱜᱮᱠᱚ ᱧᱮᱞ ᱵᱤᱱᱟ ᱫᱤᱥᱚᱢ ᱫᱩᱱᱤᱭᱟᱹ ᱦᱚᱲ, ᱡᱮᱛᱮ ᱦᱚᱲ᱾ ᱟᱹᱵᱤᱱ ᱡᱟᱦᱟᱸ ᱛᱤᱥᱚᱜ ᱵᱤᱱ ᱵᱚᱸᱜᱟ ᱛᱟᱞᱟ ᱞᱮᱱᱠᱷᱟᱱ ᱫᱚ ᱱᱚᱰᱮ ᱛᱟᱦᱮᱱ ᱛᱟᱹᱵᱤᱱᱟ ᱟᱹᱵᱤᱱᱟᱜ ᱪᱤᱛᱟᱹᱨ, ᱟᱨ ᱧᱮᱞ ᱵᱤᱱᱟᱞᱮ᱾ ᱪᱮᱠᱟ ᱪᱤᱨᱤᱡ ᱟᱠᱟᱱᱟ ᱵᱤᱱ, ᱮᱢᱟᱱ ᱟᱠᱟᱱᱟ ᱵᱤᱱ, ᱪᱮᱫ ᱞᱟᱡᱟᱣ ᱫᱚ? ᱦᱮᱸ ᱪᱮ? ᱜᱟᱛᱮ ᱠᱚ, ᱧᱮᱞ ᱫᱟᱲᱮᱭᱟᱭ ᱠᱟᱱᱟ ᱯᱮ, ᱱᱩᱠᱤᱱ ᱫᱚ ᱤᱧ ᱫᱤᱫᱤ ᱨᱤᱱ ᱦᱟᱱᱦᱟᱨ ᱟᱭᱳ ᱠᱟᱱᱟ ᱠᱤᱱ᱾ ᱟᱨ ᱱᱩᱠᱩᱣᱟᱜ ᱫᱤᱥᱚᱢ ᱫᱚ ᱚᱠᱟ ᱨᱮ ᱟᱯᱮ ᱫᱚ? ᱯᱩᱨᱩᱞᱤᱭᱟᱹ, ᱯᱩᱨᱩᱞᱤᱭᱟᱹ᱾ ᱯᱩᱨᱩᱞᱤᱭᱟᱹ ᱰᱤᱥᱴᱨᱤᱠᱴ? ᱦᱮᱸ, ᱯᱩᱨᱩᱞᱤᱭᱟᱹ᱾ ᱟᱫᱚ ᱤᱭᱟᱹ ᱫᱚ? ᱴᱚᱞᱟ? ᱯᱩᱨᱩᱞᱤᱭᱟᱹ ᱰᱤᱥᱴᱨᱤᱠᱴ, ᱫᱩᱵᱨᱟᱡᱽᱯᱩᱨ᱾ ᱟᱨ ᱱᱩᱠᱤᱱ ᱫᱚ ᱱᱟᱦᱟᱜ ᱡᱚᱱᱚᱜ ᱜᱟᱞᱟᱝ, ᱱᱚᱜᱼᱚ ᱱᱚᱣᱟ ᱫᱚ ᱟᱞᱮ ᱳᱰᱤᱥᱟ ᱨᱮ ᱱᱚᱝᱠᱟ ᱠᱚ ᱜᱟᱞᱟᱝᱟ᱾ ᱟᱯᱮ ᱥᱮᱱ ᱦᱚᱸ ᱱᱚᱝᱠᱟ ᱜᱮᱠᱚ ᱜᱟᱞᱟᱝᱟ? ᱦᱮᱸ, ᱦᱳᱭ ᱠᱚ ᱜᱟᱞᱟᱝ ᱜᱮᱭᱟ, ᱩᱱᱠᱩ ᱤᱭᱟᱹ ᱫᱷᱟᱨᱟ ᱠᱚ᱾ ᱟᱫᱚ ᱚᱠᱟ ᱠᱚᱨᱮ ᱫᱚ ᱩᱱᱠᱩ ᱠᱚ ᱪᱟᱞᱟᱜᱼᱟ᱾ ᱚ ᱦᱚᱸ᱾ ᱦᱳᱭᱛᱚ, ᱱᱚᱜᱼᱚ ᱱᱚᱝᱠᱟ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱜᱟᱞᱟᱝ᱾ ᱟᱵᱚ ᱳᱰᱤᱥᱟ ᱨᱮᱫᱚ ᱱᱚᱜᱼᱚ ᱱᱚᱝᱠᱟ ᱡᱚᱱᱚᱜ ᱠᱚ ᱜᱟᱞᱟᱝᱟ᱾ ᱟᱨ ᱱᱚᱣᱟ ᱫᱚ ᱚᱠᱟ ᱠᱷᱚᱱᱟᱜ ᱵᱤᱱ ᱟᱹᱜᱩ ᱠᱟᱜ ᱫᱚ? ᱱᱚᱰᱮᱱᱟᱜ? ᱟᱫᱚ ᱱᱩᱠᱤᱱ ᱟᱭᱳ ᱦᱚᱲ ᱛᱟᱹᱠᱤᱱ, ᱜᱚᱜᱚ ᱦᱚᱲ ᱛᱟᱹᱠᱤᱱ ᱪᱮᱫᱚᱜ ᱥᱟᱱᱟᱭᱮᱫ ᱠᱤᱱᱟ ᱱᱚᱝᱠᱟᱱ ᱡᱚᱱᱚᱜ ᱜᱟᱞᱟᱝ᱾ ᱟᱫᱚ ᱱᱚᱜᱼᱚᱭ ᱠᱤᱱ ᱟᱹᱜᱩ ᱠᱟᱜᱼᱟ, ᱱᱟ ᱪᱤᱨᱩ ᱫᱚ ᱵᱟᱝ ᱠᱟᱱᱟ, ᱵᱩᱥᱩᱵ ᱠᱟᱱᱟ ᱱᱟᱦᱟᱜ᱾ ᱵᱩᱥᱩᱵ ᱛᱮ ᱱᱟᱦᱟᱜ ᱟᱫᱚᱧ ᱪᱮᱫ ᱠᱤᱱᱟ ᱱᱟᱦᱟᱜ᱾ ᱤᱧ ᱫᱩᱧ ᱵᱟᱲᱟᱭ ᱜᱮᱭᱟ ᱟᱞᱮ ᱥᱮᱫᱟᱜ ᱡᱚᱱᱚᱜ ᱜᱟᱞᱟᱝ, ᱟᱫᱚ ᱟᱭᱳ ᱛᱟᱹᱠᱤᱱ ᱠᱟᱹᱴᱤᱡ ᱱᱟᱦᱟᱜ ᱤᱧ ᱪᱮᱫ ᱧᱚᱜ ᱠᱤᱱᱟ᱾ ᱚᱱᱟ ᱜᱮᱵᱚᱱ ᱧᱮᱞ ᱧᱚᱜᱟ᱾ ᱦᱳᱭ᱾ ᱱᱚᱝᱠᱟ ᱥᱟᱵ ᱠᱮᱜᱼᱟ ᱵᱤᱱ, ᱱᱩᱭ ᱟᱜᱟ ᱵᱤᱱ ᱱᱚᱝᱠᱟ ᱠᱮᱫᱮᱭᱟ᱾ ᱦᱳᱭ ᱥᱮ᱾ ᱛᱟᱨᱯᱚᱨᱮ ᱱᱚᱝᱠᱟ ᱥᱟᱵ ᱠᱮᱜᱼᱟ ᱵᱤᱱ, ᱱᱩᱭ ᱫᱚ ᱱᱚᱛᱮ ᱠᱮᱫᱮᱭᱟ ᱵᱤᱱ, ᱦᱮᱸ᱾ ᱱᱩᱭ ᱪᱮᱫ ᱪᱩᱯᱤ ᱫᱚᱵᱤᱱ ᱱᱚᱛᱮ ᱠᱮᱫᱟ᱾ ᱛᱟᱨᱯᱚᱨᱮ ᱱᱩᱭ ᱱᱚᱛᱮ ᱵᱤᱱ ᱯᱟᱴᱟᱜ ᱮᱭᱟ᱾ ᱱᱚᱣᱟ ᱱᱚᱝᱠᱟ ᱵᱤᱱ ᱯᱟᱴᱟᱜ ᱠᱮᱜᱼᱟ᱾ ᱟᱨ ᱱᱚᱝᱠᱟ ᱵᱤᱱ ᱯᱟᱴᱟᱜ ᱤᱫᱤ ᱠᱮᱜᱼᱟ ᱵᱤᱱ᱾ ᱱᱚᱝᱠᱟ ᱢᱟ ᱟᱫᱚ ᱩᱵ ᱜᱟᱞᱟᱝ ᱜᱮ, ᱡᱮᱱᱛᱮ ᱟᱵᱚ ᱵᱚᱱ ᱩᱵ ᱵᱚᱱ ᱜᱟᱞᱟᱝ ᱛᱟᱵᱚᱱᱟ, ᱚᱱᱠᱟ ᱜᱮ ᱱᱟᱦᱟᱜ ᱱᱚᱣᱟ ᱫᱚ᱾ ᱵᱟᱨᱭᱟ ᱛᱟᱞᱟᱨᱮ ᱱᱩᱭ ᱵᱤᱱ ᱥᱚᱜᱮ ᱠᱮᱫᱮᱭᱟ᱾ ᱦᱳᱭ, ᱱᱚᱝᱠᱟ ᱵᱤᱱ ᱥᱚᱜᱮ ᱠᱮᱫᱮᱭᱟ᱾ ᱦᱮᱸ, ᱦᱮᱸ᱾ ᱛᱮ ᱱᱩᱭ ᱵᱤᱱ ᱱᱚᱛᱮ ᱵᱚᱱ ᱟᱹᱜᱩᱭᱮᱭᱟ᱾ ᱟᱹᱜᱩᱭᱮᱭᱟ, ᱦᱮᱸ᱾ ᱱᱚᱛᱮ ᱵᱤᱱ ᱟᱹᱜᱩ ᱠᱮᱫᱮᱭᱟ, ᱦᱮᱸ᱾ ᱱᱩᱭ ᱥᱟᱞᱟᱜ ᱱᱩᱠᱤᱱ ᱯᱮᱭᱟ ᱱᱚᱰᱮ ᱠᱚ ᱦᱩᱭᱮᱱᱟ, ᱯᱮᱭᱟ᱾ ᱯᱮᱭᱟ᱾ ᱱᱩᱠᱩ ᱵᱩᱥᱩᱵ ᱫᱚ ᱵᱟᱠᱚ᱾ ᱱᱩᱜᱼᱩ ᱡᱟᱦᱟᱸ ᱞᱟᱛᱟᱨ ᱨᱤᱱᱤᱡ, ᱩᱱᱤ ᱫᱚ ᱱᱚᱝᱠᱟ ᱟᱹᱪᱩᱨ ᱠᱟᱛᱮ ᱱᱚᱰᱮ ᱟᱨᱦᱚᱸ ᱵᱤᱱ ᱟᱬᱜᱚᱭᱮᱭᱟ᱾ ᱦᱮᱸ, ᱟᱬᱜᱚ ᱠᱟᱛᱮ ᱫᱚ ᱟᱨᱦᱚᱸ ᱱᱩᱭ ᱥᱟᱞᱟᱜ ᱫᱚ ᱛᱤᱱ ᱵᱤᱱ ᱡᱚᱲᱟᱣᱮᱭᱟ? ᱱᱩᱭ ᱦᱟᱯᱮ ᱱᱟᱦᱟᱜ᱾ ᱛᱟᱯᱚᱨᱮ ᱱᱩᱜᱼᱩ ᱱᱤ ᱢᱮᱱᱟᱭ ᱫᱚ, ᱦᱮᱸ᱾ ᱱᱩᱭ ᱫᱚ ᱪᱤᱠᱟᱹᱭᱟᱵᱤᱱ ᱢᱟᱥᱮ? ᱢᱤᱫᱴᱟᱝ ᱫᱚ ᱞᱟᱛᱟᱨ ᱨᱮᱵᱤᱱ ᱟᱨ ᱵᱟᱨᱭᱟ ᱫᱚ ᱪᱮᱛᱟᱱ ᱠᱤᱱ ᱵᱤᱱ᱾ ᱱᱚᱜᱼᱚ ᱱᱚᱝᱠᱟ᱾ ᱩᱱᱤ ᱫᱚ ᱞᱟᱛᱟᱨ ᱨᱮᱱᱟᱜ᱾ ᱦᱳᱭ, ᱱᱩᱭ ᱫᱚ ᱞᱟᱛᱟᱨ ᱨᱮᱱᱟᱜ᱾ ᱦᱮᱸ, ᱦᱮᱸ᱾ ᱟᱨ ᱱᱩᱠᱤᱱ ᱵᱟᱨᱭᱟ ᱫᱚᱠᱤᱱ ᱪᱮᱛᱟᱱ ᱮᱱᱟ᱾ ᱪᱮᱛᱟᱱ ᱮᱱᱟ, ᱦᱮᱸ᱾ ᱦᱳᱭ᱾ ᱟᱨ ᱫᱚ ᱟᱨ ᱚᱱᱠᱟ ᱜᱮ᱾ ᱱᱚᱰᱮ ᱱᱚ ᱵᱤᱱ ᱥᱚᱜᱮ ᱠᱮᱜᱼᱟ᱾ ᱱᱩᱠᱩ ᱢᱟ ᱟᱹᱰᱤ ᱰᱷᱮᱨ ᱫᱚ᱾ ᱱᱚᱰᱮ ᱵᱤᱱ ᱟᱡᱚ ᱠᱮᱜᱼᱟ, ᱦᱳᱭ, ᱥᱚᱜᱮ ᱠᱮᱜᱼᱟ ᱵᱤᱱ᱾ ᱛᱟᱯᱚᱨᱮ ᱱᱟᱛᱮᱱᱤᱡ, ᱞᱟᱛᱟᱨᱤᱡ ᱦᱟᱸᱜ, ᱩᱱᱤ ᱵᱤᱱ ᱱᱚᱛᱮᱭᱮᱭᱟ᱾ ᱛᱟᱯᱚᱨᱮ ᱱᱩᱭ ᱟᱨᱦᱚᱸ ᱱᱚᱝᱠᱟ ᱟᱹᱪᱩᱨ ᱟᱹᱜᱩ ᱠᱟᱛᱮ ᱱᱚᱝᱠᱟ ᱵᱤᱱ ᱞᱟᱛᱟᱨ ᱟᱬᱜᱚᱭᱮᱭᱟ᱾ ᱟᱨ ᱱᱩᱭ ᱯᱩᱨᱟᱹ ᱢᱩᱪᱟᱹᱫ ᱩᱛᱟᱹᱨᱤᱡ ᱱᱩᱭ ᱢᱮᱱᱟᱭ ᱫᱚ, ᱱᱤᱭ ᱢᱤᱫᱴᱟᱝ, ᱱᱤᱭ ᱢᱤᱫᱴᱟᱝ, ᱟᱨ ᱱᱤᱜ ᱢᱤᱫᱴᱟᱝ, ᱦᱮᱸ? ᱮᱠ, ᱫᱳ, ᱛᱤᱱ, ᱪᱟᱨᱴᱤ ᱟᱠᱚ ᱥᱮ? ᱮᱱᱠᱷᱟᱱ ᱫᱚ ᱱᱩᱭ ᱫᱚ ᱟᱨᱦᱚᱸ ᱟᱬᱜᱚᱭ ᱵᱤᱱ, ᱞᱟᱛᱟᱨ ᱨᱮ ᱵᱤᱱ᱾ ᱟᱨ ᱱᱩᱠᱤᱱ ᱫᱚ ᱪᱮᱛᱟᱱ᱾ ᱪᱮᱛᱟᱱ, ᱦᱳᱭ᱾ ᱚᱱᱮ ᱚᱱᱟ ᱜᱮᱞᱤᱧ ᱢᱮᱱᱮᱫᱼᱟ, ᱚᱠᱟ ᱥᱮᱫ ᱮ ᱪᱤᱠᱟᱹ ᱟᱠᱟᱫ ᱛᱮ ᱱᱚᱣᱟ ᱫᱚ ᱱᱚᱰᱮ ᱮᱢ ᱟᱠᱟᱫ ᱟᱨ ᱦᱟᱸᱰᱮ ᱫᱚ ᱟᱨᱚ ᱪᱤᱠᱟᱹᱛᱮ ᱚᱸᱰᱮ ᱛᱤᱱᱟᱹᱜ ᱡᱚᱲ? ᱯᱩᱱ ᱡᱚᱲ? ᱦᱳᱭ᱾ ᱚᱱᱮ, ᱧᱮᱞ ᱞᱟᱜ ᱵᱤᱱ, ᱪᱮᱫ ᱞᱮᱠᱟ ᱧᱮᱞᱚᱜ ᱵᱟᱨᱭᱟ ᱫᱚ ᱵᱤᱱ ᱥᱮᱨᱟ ᱜᱤᱛᱤᱡ ᱠᱤᱱᱟ, ᱯᱟᱪᱮ? ᱦᱳᱭ, ᱢᱤᱫᱴᱟᱝ ᱞᱟᱛᱟᱨ ᱨᱮ ᱵᱤᱱ, ᱱᱩᱭ ᱵᱟᱨᱭᱟ ᱪᱮᱛᱟᱱ ᱠᱤᱱ ᱵᱤᱱ᱾ ᱢᱤᱫᱴᱟᱝ ᱞᱟᱛᱟᱨ ᱨᱮ ᱵᱤᱱ, ᱵᱟᱨᱭᱟ ᱥᱚᱫᱟ ᱵᱮᱲᱟ ᱱᱩᱠᱤᱱ ᱫᱚ ᱪᱮᱛᱟᱱ ᱠᱤᱱ ᱪᱟᱞᱟᱜᱼᱟ ᱟᱨ ᱢᱤᱫᱴᱟᱝ ᱫᱚᱭ ᱞᱟᱛᱟᱨᱚᱜᱼᱟ᱾ ᱟᱨ ᱱᱚᱣᱟ ᱧᱮᱞ ᱵᱤᱱ, ᱱᱚᱣᱟ ᱪᱮᱫ ᱞᱮᱠᱟ ᱧᱮᱞᱚᱜ ᱠᱟᱱᱟ? ᱱᱚᱣᱟ ᱦᱚᱸ ᱚᱱᱠᱟ ᱧᱮᱞᱚᱜ ᱠᱟᱱᱟ ᱥᱮ? ᱧᱮᱞᱚᱜ ᱠᱟᱱᱟ᱾ ᱦᱳᱭ᱾ ᱚᱱᱮ ᱚᱱᱟ ᱜᱮ᱾ ᱟᱨᱦᱚᱸ ᱤᱭᱟᱹ ᱠᱟᱛᱮ ᱟᱹᱭᱩᱵ ᱨᱮ ᱮᱢ ᱢᱮᱥᱤᱱ ᱪᱟᱞᱟᱜᱼᱟ, ᱦᱳᱭ, ᱟᱹᱵᱤᱱ ᱯᱟᱹᱨᱤ ᱵᱮᱱᱟᱣ ᱜᱮᱞᱟᱭ ᱵᱤᱱ᱾ ᱵᱟᱝ ᱵᱮᱱᱟᱣ ᱜᱮᱞᱟᱭ ᱞᱤᱧ ᱫᱚ᱾ ᱧᱮᱞ ᱠᱮᱜᱼᱟ ᱞᱤᱧ᱾ ᱧᱮᱞ ᱠᱮᱜᱼᱟ ᱵᱤᱱ? ᱦᱳᱭ, ᱧᱮᱞ ᱠᱮᱜᱼᱟ ᱞᱤᱧ᱾ ᱟᱫᱚ ᱛᱚᱵᱮ ᱥᱮ ᱞᱟᱹᱭ ᱟᱵᱤᱱ᱾ ᱵᱟᱝ, ᱟᱫᱚ ᱪᱮᱫ ᱩᱛᱟᱹᱨ ᱠᱮᱜᱼᱟ ᱵᱤᱱ? ᱞᱟᱹᱭ ᱫᱚ ᱵᱟᱝ ᱞᱟᱜᱟᱜᱼᱟ᱾ ᱟᱪᱪᱷᱟ, ᱟᱪᱪᱷᱟ, ᱦᱳᱭ, ᱦᱳᱭ, ᱱᱟᱯᱟᱭ ᱜᱮ᱾ ᱚᱱᱟ ᱨᱮ ᱡᱮᱱᱚ ᱜᱟᱞᱟᱝ ᱢᱟ ᱵᱟᱰᱟᱭ ᱜᱮᱭᱟ ᱥᱮ᱾ ᱦᱳᱭ, ᱠᱷᱟᱹᱞᱤ ᱟᱹᱠᱤᱱ ᱫᱚ ᱚᱱᱟ ᱥᱤᱨ ᱛᱮ ᱵᱟᱹᱠᱤᱱ ᱚᱰᱚᱠ ᱫᱟᱲᱮᱭᱟᱜ ᱠᱟᱱᱟ᱾ ᱵᱟᱹᱞᱤᱧ ᱚᱰᱚᱠ ᱫᱟᱲᱮᱭᱟᱜ ᱠᱟᱱᱟ, ᱵᱟᱰᱟᱭ ᱢᱟᱞᱤᱧ ᱵᱟᱰᱟᱭ᱾ ᱯᱩᱱᱭᱟᱹ ᱨᱮᱭᱟᱜ ᱞᱤᱧ ᱵᱟᱰᱟᱭᱟ, ᱢᱚᱬᱮ ᱜᱚᱴᱮᱡ ᱦᱚᱸᱞᱤᱧ ᱵᱟᱰᱟᱭᱟ᱾ ᱦᱳᱭ ᱛᱚ᱾ ᱦᱮᱸ, ᱟᱫᱚ ᱚᱱᱟ ᱥᱤᱨ ᱛᱮᱫ ᱵᱟᱹᱞᱤᱧ ᱚᱰᱚᱠ ᱫᱟᱲᱮᱭᱟᱜᱼᱟ᱾ ᱟᱨᱦᱚᱸ ᱟᱹᱰᱤ ᱪᱚᱨᱚᱠ ᱤᱭᱟᱹ ᱵᱟᱨᱭᱟ ᱱᱚᱰᱮ ᱡᱟᱢᱵᱽᱲᱚ ᱥᱤᱨ ᱠᱚ ᱚᱰᱚᱠ ᱤᱫᱤᱭᱟ ᱱᱚᱝᱠᱟᱛᱮ᱾ ᱚᱱᱟ ᱫᱚ ᱦᱟᱹᱱᱤ ᱫᱤᱫᱤ ᱵᱟᱲᱟᱭᱟ, ᱤᱧ ᱫᱚ ᱢᱤᱫ ᱡᱚᱠᱷᱟ ᱠᱚ ᱪᱮᱫ ᱞᱮᱫᱤᱧ ᱜᱮ ᱛᱟᱦᱮᱸᱫ, ᱦᱤᱲᱤᱧ ᱟᱠᱟᱫᱟᱹᱧ᱾ ᱢᱟᱱᱮ ᱰᱚᱵᱚᱞ ᱰᱚᱵᱚᱞ ᱥᱤᱨ, ᱱᱚᱰᱮ ᱪᱮᱛᱟᱱ ᱨᱮ ᱢᱤᱫᱴᱟᱝ ᱥᱤᱨ ᱮ ᱪᱟᱞᱟᱜᱼᱟ, ᱞᱟᱛᱟᱨ ᱨᱮ ᱢᱤᱫᱴᱟᱝ ᱥᱤᱨ ᱮ ᱪᱟᱞᱟᱜᱼᱟ, ᱚᱱᱟ ᱫᱚ ᱡᱟᱢᱵᱽᱲᱚ ᱥᱤᱨ ᱜᱟᱞᱟᱝ ᱠᱚ ᱢᱮᱛᱟᱜᱼᱟ᱾ ᱦᱳᱭ᱾ ᱦᱳᱭ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱜᱮ ᱢᱮᱱᱟᱜ ᱟᱠᱟᱫᱤᱧᱟ᱾ ᱟᱨ ᱱᱚᱜᱼᱚ ᱱᱚᱛᱮ ᱱᱟᱦᱟᱜ ᱡᱟᱦᱟᱸ ᱱᱚᱛᱮ ᱨᱮᱫᱚ ᱩᱛᱩ ᱪᱚᱸᱫᱟ ᱟᱠᱟᱫᱟᱹᱧ᱾ ᱟᱨ ᱱᱚᱜᱼᱚ ᱱᱚᱝᱠᱟ ᱧᱩᱛ ᱜᱮ ᱧᱮᱞᱚᱜ ᱠᱷᱟᱹᱛᱤᱨ ᱛᱮ ᱤᱧ ᱫᱚ ᱫᱟᱠᱟ ᱩᱛᱩ ᱪᱚᱸᱫᱟ ᱨᱮᱱᱟᱜ ᱵᱷᱤᱰᱤᱭᱳ ᱫᱚ ᱛᱟᱵᱚᱱ ᱵᱟᱹᱧ ᱟᱹᱜᱩᱭᱟ᱾ ᱟᱦᱮ, ᱪᱩᱴᱤ ᱱᱚᱝᱠᱟ ᱛᱮ ᱫᱟᱹᱲ ᱠᱮᱜᱼᱟᱭ᱾ ᱚᱠᱟ ᱥᱮᱫ ᱛᱮ ᱫᱟᱹᱲ ᱠᱮᱜᱼᱟᱭ? ᱪᱩᱴᱤᱭᱟᱹ᱾ ᱚᱠᱟᱛᱮ ᱜᱚᱬᱮᱥ ᱴᱷᱟᱹᱠᱩᱨᱮ ᱫᱟᱹᱲ ᱠᱮᱜᱼᱟ᱾ ᱟᱨ ᱛᱮᱦᱮᱧ ᱫᱚ ᱛᱟᱵᱚᱱ ᱟᱹᱲᱩ, ᱵᱷᱮᱱᱰᱤ, ᱵᱤᱞᱟᱹᱛᱤ ᱨᱟᱥᱮᱭᱮᱜ ᱟᱹᱧ᱾ ᱜᱮᱫ ᱢᱚᱥᱞᱟ ᱛᱮᱜᱮᱧ ᱨᱟᱥᱮᱭᱮᱜᱼᱟ᱾ ᱜᱮᱫ ᱢᱚᱥᱞᱟ ᱛᱮ ᱨᱟᱥᱮ ᱞᱮᱠᱷᱟᱱ ᱫᱚ ᱴᱤᱨᱤᱝ ᱴᱤᱨᱤᱝ ᱵᱩᱡᱷᱟᱹᱜᱼᱟ᱾ ᱟᱨ ᱛᱮᱦᱮᱧ ᱫᱚ ᱴᱤᱨᱤᱝ ᱴᱤᱨᱤᱝ ᱨᱟᱥᱮ ᱡᱚᱢ ᱥᱟᱱᱟ ᱠᱤᱫᱤᱧᱟ᱾ ᱟᱨ ᱵᱟᱹᱠᱤ ᱢᱮᱢᱵᱟᱨᱥ ᱞᱟᱹᱜᱤᱫ ᱫᱚ ᱫᱟᱹᱞ ᱟᱨ ᱢᱩᱱᱜᱟᱹ ᱟᱲᱟᱜ ᱨᱟᱥᱮ ᱠᱟᱹᱧ᱾ ᱟᱨ ᱤᱧ ᱫᱚ ᱫᱟᱹᱞ ᱢᱟ ᱚᱱᱠᱟ ᱫᱚ ᱵᱟᱭ ᱡᱚᱢ ᱥᱟᱱᱟᱧᱟ᱾ ᱠᱟᱵᱷᱤ ᱠᱟᱵᱷᱤ ᱡᱚᱢ ᱥᱟᱱᱟᱧᱟ, ᱟᱹᱰᱤ ᱫᱤᱱ ᱯᱚᱨᱮ ᱡᱚᱡᱚᱢ ᱥᱟᱱᱟᱧᱟ, ᱚᱱᱠᱟ ᱰᱮᱞᱤ ᱰᱮᱞᱤ ᱫᱷᱟᱨᱟ ᱫᱚ ᱵᱟᱭ ᱡᱚᱢ ᱥᱟᱱᱟᱧᱟ᱾ ᱚᱱᱟ ᱠᱷᱟᱹᱛᱤᱨ ᱛᱮ ᱤᱧ ᱞᱟᱹᱜᱤᱫ ᱛᱮᱫᱚ ᱱᱟᱦᱟᱜ ᱱᱚᱣᱟ ᱟᱹᱲᱩ ᱟᱨ ᱵᱤᱞᱟᱹᱛᱤ ᱵᱷᱮᱱᱰᱤ ᱨᱟᱥᱮ ᱠᱟᱜ ᱟᱹᱧ ᱛᱮᱨᱮᱧ ᱛᱮᱨᱮᱧ᱾ ᱠᱚᱢ ᱮᱱᱟ ᱫᱟᱜ, ᱠᱟᱹᱴᱤᱡ ᱡᱩᱞ ᱧᱚᱜᱟᱜ ᱞᱮᱜᱮ ᱦᱟᱯᱮ᱾ ᱥᱤᱛᱩᱝ ᱵᱮᱲᱟ ᱥᱮ ᱟᱨ ᱡᱚᱡᱚᱣᱟᱜ ᱠᱚᱜᱮ ᱡᱚᱡᱚᱢ ᱥᱟᱱᱟ ᱠᱟᱱᱟ, ᱟᱨ ᱵᱮᱲᱮ ᱵᱮᱲᱮ ᱮᱥᱚ ᱡᱚᱡᱚᱢ ᱥᱟᱱᱟ ᱠᱟᱱ ᱜᱮᱭᱟ᱾ ᱟᱨ ᱩᱛᱩ ᱥᱩᱛᱩ ᱥᱤᱛᱩᱝ ᱮᱜᱼᱟ ᱥᱮ, ᱚᱱᱟ ᱠᱷᱟᱹᱛᱤᱨ᱾ ᱟᱨ ᱫᱤᱥᱚᱢ ᱠᱚᱨᱮ ᱫᱚ ᱦᱩᱱᱟᱹᱝ ᱱᱤᱢ ᱵᱟᱦᱟ ᱠᱚ, ᱱᱮᱛᱟᱨ ᱫᱚ ᱱᱤᱢ ᱵᱟᱦᱟᱜ ᱠᱟᱱᱟ ᱥᱮ ᱡᱚᱭᱮᱱᱟ ᱛᱟ᱾ ᱩᱛᱩ ᱪᱮᱫ ᱞᱮᱠᱟ ᱩᱛᱩ ᱠᱮᱜ ᱟᱹᱧ, ᱥᱟᱱᱟᱢ ᱦᱚᱲ ᱠᱚᱜᱮ ᱵᱚᱱ ᱵᱟᱰᱟᱭᱟ, ᱩᱛᱩ ᱪᱚᱸᱫᱟ ᱵᱟᱵᱚᱱ ᱵᱟᱰᱟᱭ ᱛᱮ ᱵᱟᱰᱟᱭ ᱜᱮᱭᱟ ᱵᱚᱱ, ᱚᱠᱚᱭ ᱵᱟᱵᱚᱱ ᱵᱟᱰᱟᱭᱟ? ᱚᱠᱚᱭ ᱡᱩᱫᱤ ᱵᱟᱭ ᱵᱟᱰᱟᱭᱟ ᱢᱮᱱᱠᱷᱟᱱ ᱩᱱᱤ ᱢᱟ ᱠᱷᱟᱹᱞᱤ ᱯᱮᱴ ᱨᱮ ᱛᱟᱦᱮᱱᱟᱭ, ᱩᱱᱤ ᱢᱟ ᱵᱟᱭ ᱡᱚᱢ ᱫᱟᱲᱮᱭᱟᱜᱼᱟ, ᱦᱮᱸ ᱪᱮ ᱵᱟᱝᱟ? ᱩᱛᱩᱢ ᱪᱚᱸᱫᱟ ᱠᱮᱜᱼᱟ ᱛᱚᱵᱮ ᱛᱚ ᱫᱟᱠᱟᱢ ᱡᱚᱢᱟ᱾ ᱚᱱᱟ ᱠᱷᱟᱹᱛᱤᱨ ᱛᱮ ᱥᱟᱱᱟᱢ ᱦᱚᱲ ᱜᱮ ᱵᱟᱰᱟᱭ ᱜᱮᱭᱟᱵᱚᱱ, ᱠᱚᱲᱟ ᱠᱷᱚᱡᱟᱜ ᱦᱟᱲᱟᱢ ᱫᱷᱟᱹᱵᱤᱡ ᱟᱨ ᱜᱤᱫᱽᱨᱟᱹ, ᱢᱟᱱᱮ ᱠᱩᱲᱤ ᱠᱷᱚᱡᱟᱜ ᱵᱩᱰᱷᱤ ᱫᱷᱟᱹᱵᱤᱡ ᱡᱮᱛᱮ ᱜᱮᱵᱚᱱ ᱵᱟᱰᱟᱭᱟ, ᱟᱨ ᱜᱤᱫᱽᱨᱟᱹ ᱯᱤᱫᱽᱨᱟᱹ ᱦᱚᱸᱠᱚ ᱵᱟᱰᱟᱭ ᱜᱮᱭᱟ ᱩᱛᱩ ᱫᱚ ᱚᱠᱟ ᱞᱮᱠᱟ᱾ ᱛᱚ ᱚᱱᱟ ᱨᱮᱱᱟᱜ ᱯᱨᱚᱥᱮᱥ ᱫᱚ ᱵᱟᱹᱧ ᱫᱮᱠᱷᱟᱣ ᱟᱵᱚᱱ ᱠᱟᱱᱟ, ᱦᱳᱭ ᱥᱮ᱾ ᱥᱩᱱᱩᱢᱤᱧ ᱫᱩᱞ ᱠᱮᱜᱼᱟ, ᱯᱮᱸᱭᱟᱡᱽ ᱨᱟᱹᱥᱩᱱ ᱠᱚᱧ ᱠᱷᱟᱸᱡᱚ ᱠᱮᱜᱼᱟ, ᱜᱮᱫ ᱠᱟᱛᱮ ᱨᱟᱹᱥᱩᱱ ᱫᱚ ᱵᱟᱹᱧ ᱢᱮᱥᱟ ᱟᱠᱟᱜᱼᱟ, ᱯᱮᱸᱭᱟᱡᱽ ᱟᱨ ᱢᱟᱹᱨᱤᱪ ᱛᱮᱜᱮᱧ ᱤᱭᱟᱹ ᱠᱟᱜᱼᱟ, ᱪᱷᱩᱸᱠᱚ ᱠᱟᱜ ᱟᱹᱧ᱾ ᱯᱩᱨᱟᱹ ᱥᱤᱢᱯᱚᱞ ᱜᱤᱧ ᱩᱛᱩ ᱟᱠᱟᱜᱼᱟ᱾ ᱥᱤᱢᱯᱚᱞ ᱩᱛᱩ ᱞᱮᱱᱟ ᱡᱮᱦᱮᱛᱩ ᱴᱨᱤᱝ ᱴᱨᱤᱝ ᱫᱚ ᱦᱩᱭᱩᱜᱼᱟ, ᱵᱟᱝᱠᱷᱟᱱ ᱫᱚ ᱵᱟᱝ ᱦᱩᱭᱩᱜ ᱫᱚ᱾ ᱟᱪᱪᱷᱟ, ᱦᱳᱭ, ᱚᱱᱠᱟ ᱜᱤᱧ ᱩᱛᱩ ᱟᱠᱟᱜᱼᱟ᱾ ᱟᱨ ᱱᱤᱛᱚᱜ ᱫᱚ ᱩᱛᱩ ᱦᱩᱭᱮᱱᱟ, ᱜᱮᱥ ᱤᱧ ᱵᱚᱱᱫᱟ᱾